ᱟᱹᱫᱤᱵᱟᱹᱥᱤ ᱢᱤᱫᱴᱮᱱ ᱚᱱᱠᱟᱱᱟᱜ ᱧᱩᱛᱩᱢ ᱡᱟᱦᱟᱸ ᱫᱚ ᱯᱨᱟᱪᱤᱱ ᱨᱮᱱᱟᱜ ᱤᱛᱤᱦᱟᱥ ᱠᱷᱚᱱ ᱠᱟᱱᱮᱠᱴᱮᱰ ᱢᱮᱱᱟᱜᱼᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱟᱹᱫᱤᱵᱟᱹᱥᱤ᱾ ᱟᱹᱫᱤᱵᱟᱹᱥᱤ ᱨᱮᱫᱚ ᱥᱤᱨᱯ ᱟᱵᱚ ᱥᱟᱱᱛᱷᱟᱞ ᱢᱚᱛᱚ ᱫᱚ ᱵᱟᱵᱚᱱ ᱦᱤᱡᱩᱜ ᱠᱟᱱᱟ, ᱟᱨᱦᱚᱸ ᱟᱭᱢᱟ ᱜᱟᱱ ᱴᱨᱟᱭᱤᱵᱥ ᱠᱚ ᱦᱤᱡᱩᱜ ᱠᱟᱱᱟ᱾ ᱥᱮᱰᱩᱞ ᱴᱨᱟᱭᱤᱵ ᱨᱮᱫᱚ ᱟᱭᱢᱟ ᱜᱟᱱ ᱟᱨᱦᱚᱸ ᱡᱚᱱᱡᱟᱛᱤ ᱠᱚ ᱦᱤᱡᱩᱜ ᱠᱟᱱᱟ, ᱡᱮᱭᱥᱮ ᱠᱚ ᱦᱩᱭᱱᱟ ᱢᱩᱱᱰᱟ ᱠᱚ ᱦᱩᱭᱱᱟ, ᱦᱳ, ᱩᱨᱟᱸᱣ, ᱠᱩᱲᱩᱠ, ᱟᱨᱦᱚᱸ ᱟᱭᱢᱟ ᱜᱟᱱ ᱡᱚᱱᱡᱟᱛᱤ ᱢᱮᱱᱟᱜ ᱠᱚᱣᱟ᱾ ᱛᱚ ᱩᱱᱠᱩ ᱜᱮ ᱢᱤᱫᱴᱮᱡ ᱥᱟᱱᱛᱷᱟᱞᱤ ᱨᱮᱱᱟᱜ ᱯᱷᱤᱞᱢ ᱫᱚ ᱵᱟᱝ, ᱱᱟᱜᱽᱯᱩᱨᱤ ᱨᱮᱱᱟᱜ ᱢᱤᱫᱴᱮᱡ ᱯᱷᱤᱞᱢ ᱠᱚ ᱵᱮᱱᱟᱣ ᱮᱫᱟ, ᱟᱨ ᱡᱟᱦᱟᱸ ᱯᱷᱤᱞᱢ ᱨᱮᱱᱟᱜ ᱧᱩᱛᱩᱢ ᱠᱚ ᱫᱚᱦᱚ ᱠᱟᱜᱼᱟ ᱟᱹᱫᱤᱵᱟᱹᱥᱤ ᱜᱟᱨᱞ 2᱾ ᱛᱚ ᱱᱚᱣᱟ ᱛᱮ ᱯᱟᱛᱟ ᱪᱟᱞᱟᱜ ᱠᱟᱱᱟ ᱠᱤ ᱟᱹᱫᱤᱵᱟᱹᱥᱤ ᱜᱟᱨᱞ 1 ᱫᱚ ᱦᱮᱡ ᱪᱩᱠᱟᱹᱣ ᱠᱟᱱᱟ, ᱟᱨ ᱱᱚᱣᱟ ᱡᱟᱦᱟᱸ ᱯᱷᱤᱞᱢ ᱦᱮᱱᱟᱜᱼᱟ ᱱᱚᱣᱟ ᱫᱚ ᱥᱤᱱᱮᱢᱟ ᱦᱚᱞ ᱨᱮᱵᱚᱱ ᱧᱮᱞ ᱫᱟᱲᱮᱭᱟᱜᱼᱟ᱾ ᱨᱟᱸᱪᱤ ᱟᱥᱯᱟᱥ ᱨᱮ ᱡᱟᱦᱟᱸ ᱛᱤᱱᱟᱹᱜ ᱜᱮ ᱥᱤᱱᱮᱢᱟ ᱦᱚᱞ ᱢᱮᱱᱟᱜᱼᱟ ᱱᱚᱣᱟ ᱠᱚᱨᱮ ᱵᱚᱱ ᱧᱮᱞ ᱫᱟᱲᱮᱭᱟᱜᱼᱟ᱾ ᱛᱚ ᱱᱚᱣᱟ ᱦᱚᱸ ᱢᱤᱫᱴᱮᱡ ᱟᱹᱫᱤᱵᱟᱹᱥᱤᱭᱟᱜ ᱯᱷᱤᱞᱢ ᱠᱟᱱ ᱜᱮᱭᱟ᱾ ᱛᱚ ᱟᱵᱚ ᱡᱚᱛᱚ ᱥᱟᱱᱛᱷᱟᱞ ᱦᱚᱸ ᱧᱮᱞ ᱨᱮᱱᱟᱜ ᱫᱚᱨᱠᱟᱨ ᱠᱟᱱᱟ, ᱪᱮᱫᱟᱜ ᱥᱮ ᱟᱵᱚ ᱜᱮ ᱵᱟᱵᱚᱱ ᱯᱨᱚᱢᱳᱴᱤᱝᱟ ᱛᱚ ᱚᱠᱚᱭ ᱯᱨᱚᱢᱳᱴᱤᱝᱟ ᱱᱚᱣᱟ ᱠᱚ ᱯᱷᱤᱞᱢ ᱫᱚ? ᱛᱚ ᱚᱱᱟᱛᱮ ᱱᱚᱣᱟ ᱯᱷᱤᱞᱢ ᱡᱟᱹᱨᱩᱲ ᱯᱮ ᱧᱮᱞ ᱛᱟᱵᱚᱱᱟ, ᱪᱮᱫᱟᱜ ᱥᱮ ᱟᱹᱰᱤ ᱱᱟᱯᱟᱭ ᱯᱷᱤᱞᱢ ᱵᱮᱱᱟᱜ ᱛᱟᱦᱮᱱᱟ ᱱᱟᱜᱽᱯᱩᱨᱤ ᱨᱮᱦᱚᱸ᱾ ᱟᱨ ᱱᱟᱜᱽᱯᱩᱨᱤ ᱨᱮᱱᱟᱜ ᱡᱟᱦᱟᱸ ᱜᱮ ᱯᱷᱤᱞᱢ ᱛᱟᱦᱮᱱᱟ ᱚᱱᱟ ᱦᱚᱸ ᱥᱟᱱᱛᱷᱟᱞᱤ ᱠᱟᱞᱪᱟᱨ ᱠᱷᱚᱱ ᱠᱟᱯᱷᱤ ᱡᱟᱹᱥᱛᱤ ᱢᱤᱞᱛᱟ ᱡᱩᱞᱛᱟ ᱦᱩᱣᱟ᱾ ᱚᱱᱟᱨᱮ ᱢᱚᱛᱞᱚᱵ ᱯᱷᱤᱞᱢ ᱨᱮ ᱚᱱᱠᱟᱱᱟᱜ ᱟᱭᱢᱟ ᱜᱟᱱ ᱤᱵᱷᱮᱱᱴ ᱵᱚᱱ ᱧᱮᱞ ᱧᱟᱢᱟ, ᱟᱭᱢᱟ ᱜᱟᱱ ᱜᱷᱚᱴᱱᱟ ᱵᱚᱱ ᱧᱮᱞ ᱧᱟᱢᱟ ᱟᱵᱚᱣᱟᱜ ᱥᱟᱱᱛᱷᱟᱞ ᱟᱹᱫᱤᱵᱟᱹᱥᱤ ᱠᱷᱚᱱ ᱨᱤᱞᱮᱴᱮᱰ᱾ ᱛᱚ ᱚᱱᱟᱛᱮ ᱱᱚᱣᱟ ᱯᱷᱤᱞᱢ ᱧᱮᱞ ᱡᱟᱹᱨᱩᱨᱤ ᱠᱟᱱᱟ, ᱟᱨ ᱱᱚᱣᱟ ᱫᱚ ᱢᱤᱫᱴᱮᱡ ᱦᱚᱞ ᱨᱮ ᱯᱷᱤᱞᱢ ᱞᱟᱜᱟᱜᱼᱟ ᱦᱟᱸᱜ, ᱟᱹᱰᱤ ᱡᱚᱵᱚᱨᱡᱚᱥᱛ ᱯᱷᱤᱞᱢ ᱠᱟᱱᱟ᱾ ᱜᱟᱛᱮ ᱠᱚ, ᱱᱚᱣᱟ ᱟᱹᱫᱤᱵᱟᱹᱥᱤ ᱧᱩᱛᱩᱢ ᱧᱩᱢ ᱛᱮ ᱟᱭᱢᱟ ᱜᱟᱱ ᱯᱷᱤᱞᱢ ᱵᱮᱱᱟᱣ ᱪᱩᱠᱟᱹᱣ ᱠᱟᱱᱟ, ᱟᱨ ᱱᱚᱣᱟ ᱫᱚ ᱥᱟᱱᱛᱷᱟᱞᱤ ᱨᱮᱫᱚ ᱵᱟᱝ, ᱟᱭᱢᱟ ᱜᱟᱱ ᱵᱷᱟᱥᱟ ᱨᱮ ᱵᱮᱱᱟᱣ ᱪᱩᱠᱟᱹᱣ ᱠᱟᱱᱟ᱾ ᱡᱮᱭᱥᱮ ᱢᱤᱫᱴᱮᱡ ᱯᱷᱤᱞᱢ ᱛᱟᱦᱮᱸ ᱞᱮᱱᱟ ᱟᱵᱚᱣᱟᱜ ᱟᱹᱫᱤᱵᱟᱹᱥᱤᱭᱟᱜ ᱠᱟᱞᱪᱟᱨ, ᱟᱹᱫᱤᱵᱟᱹᱥᱤᱭᱟᱜ ᱞᱟᱵᱷ ᱥᱴᱳᱨᱤ ᱨᱮᱜᱮ ᱢᱚᱛᱞᱚᱵ ᱛᱟᱦᱮᱸ ᱞᱮᱱᱟ᱾ ᱟᱨ ᱚᱱᱟ ᱯᱷᱤᱞᱢ ᱫᱚ ᱛᱟᱦᱮᱸ ᱞᱮᱱᱟ ᱢᱟᱹᱡᱷᱤ ᱫᱟ ᱢᱟᱣᱩᱱᱴᱮᱱ, ᱡᱟᱦᱟᱸ ᱨᱮ ᱟᱵᱚ ᱫᱚᱥᱨᱚᱛᱷ ᱢᱟᱹᱡᱷᱤ ᱵᱚᱱ ᱵᱟᱲᱟᱭ ᱠᱟᱱᱟ᱾ ᱫᱚᱥᱨᱚᱛᱷ ᱢᱟᱹᱡᱷᱤ ᱯᱩᱨᱟᱹ ᱫᱩᱱᱤᱭᱟᱹ ᱨᱮᱱ ᱦᱚᱲ ᱠᱚ ᱵᱟᱲᱟᱭ ᱠᱟᱱ ᱛᱟᱦᱮᱱᱟ ᱚᱱᱟ ᱯᱷᱤᱞᱢ ᱠᱮ ᱢᱟᱫᱷᱭᱚᱢ ᱛᱮ, ᱠᱤ ᱩᱱᱤ ᱪᱮᱫ ᱞᱮᱠᱟᱛᱮ ᱟᱡᱨᱮᱱ ᱣᱟᱭᱤᱯᱷ ᱞᱟᱹᱜᱤᱫ, ᱢᱚᱛᱞᱚᱵ ᱟᱡᱨᱮᱱ ᱣᱟᱭᱤᱯᱷ ᱠᱚ ᱤᱱᱟᱹ ᱞᱟᱜᱟᱣ ᱛᱟᱦᱮᱸ ᱞᱮᱱ ᱛᱟᱭᱟ ᱠᱤ ᱢᱤᱫᱴᱮᱡ ᱵᱩᱨᱩ ᱛᱟᱦᱮᱸ ᱞᱮᱱᱟ, ᱚᱱᱟ ᱢᱟᱜ ᱠᱟᱛᱮ ᱢᱚᱛᱞᱚᱵ ᱥᱚᱲᱚᱠᱮ ᱵᱮᱱᱟᱣ ᱠᱮᱫᱟ᱾ ᱛᱚ ᱟᱹᱰᱤ ᱡᱚᱵᱚᱨᱡᱚᱥᱛ ᱞᱟᱵᱷ ᱥᱴᱳᱨᱤ ᱢᱮᱱᱟᱜᱼᱟ, ᱟᱨ ᱚᱱᱟ ᱯᱷᱤᱞᱢ ᱨᱮᱱᱟᱜ ᱧᱩᱛᱩᱢ ᱛᱟᱦᱮᱸ ᱞᱮᱱᱟ ᱢᱟᱹᱡᱷᱤ ᱫᱟ ᱢᱟᱣᱩᱱᱴᱮᱱ᱾ ᱥᱟᱭᱫ ᱟᱜᱟᱨ ᱟᱯᱮ ᱵᱟᱯᱮ ᱧᱮᱞ ᱠᱟᱜᱼᱟ ᱛᱚ ᱧᱮᱞ ᱪᱟᱹᱦᱤ, ᱪᱮᱫᱟᱜ ᱥᱮ ᱟᱹᱰᱤ ᱡᱚᱵᱚᱨᱡᱚᱥᱛ ᱞᱟᱵᱷ ᱥᱴᱳᱨᱤ ᱢᱮᱱᱟᱜᱼᱟ ᱢᱤᱫᱴᱮᱡ ᱥᱟᱱᱛᱷᱟᱞᱟᱜ᱾ ᱛᱚ ᱚᱱᱟᱛᱮ ᱱᱚᱝᱠᱟ ᱜᱮ ᱢᱤᱫᱴᱮᱡ ᱯᱷᱤᱞᱢ ᱦᱤᱡᱩᱜ ᱠᱟᱱᱟ ᱡᱟᱦᱟᱸ ᱫᱚᱧ ᱞᱟᱹᱭ ᱠᱮᱫᱟ ᱟᱹᱫᱤᱵᱟᱹᱥᱤ ᱜᱟᱨᱞ 2᱾ ᱱᱚᱣᱟ ᱦᱚᱸ ᱟᱹᱰᱤ ᱡᱚᱵᱚᱨᱡᱚᱥᱛ ᱯᱷᱤᱞᱢ ᱢᱮᱱᱟᱜᱼᱟ, ᱟᱨ ᱟᱵᱚᱣᱟᱜ ᱥᱟᱱᱛᱷᱟᱞᱤ ᱟᱹᱫᱤᱵᱟᱹᱥᱤ ᱠᱟᱞᱪᱟᱨ ᱠᱷᱚᱱ ᱨᱤᱞᱮᱴᱮᱰ ᱢᱮᱱᱟᱜᱼᱟ᱾ ᱛᱚ ᱚᱱᱟᱛᱮ ᱱᱚᱝᱠᱟᱱᱟᱜ ᱯᱷᱤᱞᱢ ᱫᱚ ᱟᱵᱚ ᱧᱮᱞ ᱨᱮᱱᱟᱜ ᱡᱚᱨᱩᱨᱟᱛ ᱛᱟᱦᱮᱱᱟ, ᱟᱨ ᱵᱚᱱ ᱧᱮᱞᱟ, ᱛᱟᱵ ᱟᱵᱚᱣᱟᱜ ᱥᱟᱱᱛᱷᱟᱞᱤ ᱤᱱᱰᱟᱥᱴᱨᱤ ᱥᱮ ᱥᱚᱞᱤᱣᱩᱰ ᱞᱟᱦᱟ ᱥᱮᱫ ᱵᱟᱲᱦᱟᱜ ᱨᱮᱱᱟᱜ ᱠᱳᱥᱤᱥᱟᱭ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱵᱟᱥ ᱱᱚᱣᱟ ᱥᱚᱨᱴ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱥᱮᱠᱥᱚᱱ ᱨᱮ ᱟᱯᱮᱭᱟᱜ ᱚᱯᱤᱱᱤᱭᱚᱱ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱱᱮᱠᱥᱴ ᱵᱷᱤᱰᱤᱭᱳ ᱚᱠᱟᱴᱟᱜ ᱴᱚᱯᱤᱠ ᱨᱤᱧ ᱵᱮᱱᱟᱣ ᱛᱟᱵᱚᱱᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱟᱯᱮ ᱚᱰᱤᱭᱮᱱᱥ ᱠᱮ ᱮᱠᱚᱨᱰᱤᱝ ᱜᱮ ᱥᱟᱱᱟᱢᱟᱜ ᱦᱩᱭᱩᱜ ᱠᱟᱱᱟ ᱱᱚᱣᱟ ᱪᱮᱱᱮᱞ ᱨᱮ, ᱟᱵᱚᱣᱟᱜ ᱟᱯᱱᱟᱨᱟᱜ ᱪᱮᱱᱮᱞ ᱨᱮ᱾ ᱟᱨ ᱟᱯᱮ ᱞᱟᱹᱜᱤᱫ ᱜᱮ ᱱᱚᱣᱟ ᱪᱮᱱᱮᱞ ᱢᱮᱱᱟᱜᱼᱟ, ᱟᱯᱮᱭᱟᱜ ᱛᱷᱚᱴ ᱠᱮ ᱮᱠᱚᱨᱰᱤᱝ ᱜᱮ ᱱᱚᱣᱟ ᱪᱮᱱᱮᱞ ᱪᱟᱞᱟᱜᱼᱟ᱾ ᱛᱚ ᱚᱱᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨᱦᱚᱸ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ, ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ ᱟᱯᱮ ᱥᱟᱶ ᱨᱤᱧ ᱦᱤᱡᱩᱜ ᱠᱟᱱᱟ ᱦᱟᱸᱜ᱾